ᱦᱮᱞᱳ ᱯᱷᱨᱮᱱᱰ, ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱮᱜᱽ ᱪᱟᱣᱢᱤᱱ ᱛᱮᱭᱟᱨ ᱠᱟᱛᱮ ᱤᱧ ᱫᱮᱠᱷᱟᱣ ᱟᱵᱚᱱᱟ᱾ ᱟᱨ ᱡᱟᱦᱟᱸ ᱡᱟᱦᱟᱸ ᱞᱟᱜᱟᱜᱼᱟ, ᱱᱚᱜᱼᱚᱭ ᱯᱮᱸᱭᱟᱡᱽ, ᱢᱟᱹᱨᱤᱪ, ᱟᱫᱟ, ᱨᱟᱹᱥᱩᱱ, ᱟᱨ ᱵᱟᱨᱭᱟ ᱜᱟᱡᱚᱨ, ᱵᱟᱨᱭᱟ ᱥᱚᱥᱟ, ᱢᱤᱫᱴᱟᱝ ᱵᱟᱸᱫᱷᱟ ᱠᱚᱯᱤ ᱨᱮᱱᱟᱜ ᱦᱟᱯ, ᱟᱨ ᱢᱤᱫᱴᱟᱝ ᱠᱮᱯᱥᱤᱠᱟᱢ᱾ ᱛᱚ ᱡᱷᱚᱛᱚ ᱜᱮ ᱡᱷᱟᱹᱞ ᱡᱷᱟᱹᱞᱤᱧ ᱜᱮᱫᱟ, ᱡᱟᱛᱮ ᱧᱮᱞ ᱡᱚᱝ ᱞᱟᱹᱜᱤᱫ ᱛᱮ᱾ ᱟᱨ ᱛᱮᱦᱮᱧ ᱫᱚ 5-6 ᱡᱚᱱᱟᱜ ᱮᱜᱽ ᱪᱟᱣᱢᱤᱱ ᱛᱮᱭᱟᱨᱟ, 5-6 ᱡᱚᱱ ᱞᱟᱹᱜᱤᱫ᱾ ᱟᱨ ᱯᱮᱭᱟ ᱪᱟᱣᱢᱤᱱ ᱯᱮᱠᱮᱴ ᱞᱟᱜᱟᱜᱼᱟ, ᱢᱟᱱᱮ ᱟᱞᱮ ᱞᱟᱹᱜᱤᱫ ᱞᱟᱜᱟᱜᱼᱟ᱾ ᱟᱨ ᱟᱯᱮ ᱡᱩᱫᱤ ᱚᱲᱟᱜ ᱨᱮᱦᱚᱸ ᱯᱮ ᱠᱚᱨᱟᱣᱟ, ᱢᱤᱫᱴᱟᱝ ᱨᱮᱦᱚᱸ ᱜᱟᱱᱚᱜ ᱜᱮᱭᱟ᱾ ᱟᱨ ᱥᱟᱸᱜᱮ ᱜᱮ ᱠᱷᱟᱹᱛᱤᱨ ᱛᱮ ᱤᱧ ᱯᱮᱭᱟᱧ ᱯᱮᱠᱮᱴ ᱤᱧ ᱞᱟᱜᱟᱣᱟ᱾ ᱛᱚ ᱯᱮᱸᱭᱟᱡᱽ ᱦᱚᱸ ᱱᱚᱜᱼᱚᱭ ᱡᱷᱟᱹᱞ ᱡᱷᱟᱹᱞ ᱜᱮᱫ ᱦᱩᱭᱩᱜᱼᱟ, ᱡᱷᱚᱛᱚ ᱜᱮ ᱡᱷᱟᱹᱞ ᱡᱷᱟᱹᱞᱤᱧ ᱜᱮᱫᱟ᱾ ᱟᱨ ᱥᱚᱥᱟ ᱫᱚᱧ ᱜᱮᱫ ᱨᱮᱰᱤ ᱠᱟᱜ ᱠᱟᱱᱟ ᱡᱮ ᱡᱚᱢ ᱞᱟᱹᱜᱤᱫ ᱛᱮ᱾ ᱟᱨ ᱱᱚᱜᱼᱚᱭ ᱛᱟᱨᱟᱝ ᱡᱟᱦᱟᱸ ᱞᱟᱜᱟᱜᱼᱟ, ᱯᱮᱸᱭᱟᱡᱽ, ᱢᱟᱹᱨᱤᱪ, ᱨᱟᱹᱥᱩᱱ ᱠᱩᱪᱤ, ᱟᱫᱟ ᱠᱩᱪᱤ, ᱟᱨ ᱱᱚᱜᱼᱚᱭ ᱛᱟᱨᱟᱝ ᱜᱟᱡᱚᱨ ᱟᱨ ᱠᱮᱯᱥᱤᱠᱟᱢ ᱟᱨ ᱵᱟᱸᱫᱷᱟ ᱠᱚᱯᱤ᱾ ᱟᱨ ᱱᱚᱜᱼᱚᱭ ᱛᱟᱨᱟᱝ ᱜᱨᱤᱱ ᱪᱤᱞᱤ ᱥᱚᱥ, ᱱᱚᱣᱟ ᱫᱚ ᱦᱩᱭᱩᱜ ᱠᱟᱱᱟ ᱴᱚᱢᱮᱴᱳ ᱥᱚᱥ, ᱥᱚᱭᱟ ᱥᱚᱥ ᱟᱨ ᱵᱷᱤᱱᱮᱜᱟᱨ᱾ ᱛᱚ ᱱᱚᱜᱼᱚᱭ ᱛᱟᱨᱟᱝ ᱡᱚᱛᱚ ᱜᱮ 2 ᱪᱟᱢᱚᱪ ᱠᱟᱛᱮ ᱤᱧ ᱮᱢᱟᱜᱼᱟ᱾ ᱱᱚᱣᱟ ᱫᱚ ᱦᱮᱸᱫᱮ ᱥᱚᱥ ᱠᱚ ᱞᱟᱹᱭᱟ᱾ ᱟᱨ ᱱᱚᱣᱟ ᱫᱚ ᱵᱟᱡᱟᱨ ᱨᱮ ᱠᱤᱨᱤᱧ ᱛᱮ ᱧᱟᱢᱚᱜ ᱜᱮᱭᱟ, ᱵᱷᱤᱱᱮᱜᱟᱨ ᱠᱚ ᱞᱟᱹᱭᱟ᱾ ᱟᱨ ᱱᱚᱣᱟ ᱫᱚ ᱡᱚᱛᱚ ᱦᱚᱲ ᱜᱮᱵᱚᱱ ᱵᱟᱲᱟᱭᱟ ᱡᱮ ᱱᱚᱣᱟ ᱫᱚ ᱴᱚᱢᱮᱴᱳ ᱥᱚᱥ ᱠᱚ ᱞᱟᱹᱭᱟ᱾ ᱛᱚ ᱡᱷᱚᱛᱚ ᱜᱮ 2 ᱪᱟᱢᱚᱪ ᱠᱟᱛᱮ ᱤᱧ ᱢᱮᱥᱟᱣᱟᱜᱼᱟ᱾ ᱟᱨ ᱱᱚᱣᱟ ᱫᱚ ᱜᱨᱤᱱ ᱪᱤᱞᱤ ᱥᱚᱥ, ᱢᱟᱱᱮ ᱢᱟᱹᱨᱤᱪ ᱨᱮᱱᱟᱜ ᱡᱟᱦᱟᱸ ᱥᱚᱥ ᱧᱟᱢᱚᱜ ᱜᱮᱭᱟ, ᱡᱷᱟᱞ ᱡᱷᱟᱞ ᱴᱟᱭᱤᱯ᱾ ᱡᱚᱛᱚ ᱢᱮᱥᱟ ᱠᱟᱛᱮ ᱱᱚᱜᱼᱚᱭ ᱜᱩᱸᱰᱟᱹ ᱢᱚᱥᱞᱟ ᱱᱤᱛᱚᱜ ᱫᱚᱧ ᱮᱢᱟᱜᱼᱟ᱾ ᱱᱚᱣᱟ ᱫᱚ ᱦᱩᱭᱩᱜ ᱠᱟᱱᱟ ᱜᱳᱞᱢᱚᱨᱤᱪ ᱜᱩᱸᱰᱟᱹ᱾ ᱟᱨ ᱱᱚᱣᱟ ᱫᱚ ᱢᱮᱜᱤ ᱢᱚᱥᱞᱟ, ᱡᱮᱦᱮᱛᱩ ᱪᱟᱣᱢᱤᱱ ᱰᱷᱮᱨ ᱠᱷᱟᱹᱛᱤᱨ ᱛᱮ ᱢᱚᱥᱞᱟ ᱦᱚᱸ ᱰᱷᱮᱨ ᱜᱮ ᱞᱟᱜᱟᱜᱼᱟ, ᱛᱚ ᱚᱱᱟ ᱦᱚᱛᱮᱡ ᱛᱮ ᱢᱮᱜᱤ ᱢᱚᱥᱞᱟᱧ ᱞᱟᱜᱟᱣᱟᱜ ᱠᱟᱱᱟ᱾ ᱟᱨ ᱱᱚᱣᱟ ᱫᱚ ᱪᱟᱣᱢᱤᱱ ᱢᱚᱥᱞᱟ, ᱢᱟᱱᱮ ᱪᱟᱣᱢᱤᱱ ᱯᱮᱠᱮᱴ ᱨᱮᱱᱟᱜ ᱡᱟᱦᱟᱸ ᱢᱚᱥᱞᱟ ᱟᱨᱠᱤ᱾ ᱛᱚ ᱱᱤᱭᱟᱹ ᱠᱚᱜᱮ ᱞᱟᱜᱟᱜᱼᱟ, ᱱᱤᱭᱟᱹ ᱵᱟᱨᱭᱟ᱾ ᱟᱨ ᱱᱚᱜᱼᱚᱭ ᱛᱟᱦᱞᱮ ᱠᱚᱲᱦᱟᱧ ᱪᱚᱸᱫᱟ ᱠᱮᱜᱼᱟ, ᱚᱱᱟ ᱨᱮᱜᱮ ᱵᱩᱞᱩᱝ ᱠᱟᱹᱡ ᱤᱧ ᱮᱢ ᱠᱮᱜᱼᱟ 1 ᱪᱟᱢᱚᱪ, ᱟᱨ ᱚᱱᱟ ᱨᱮᱜᱮ ᱥᱩᱱᱩᱢ, ᱨᱤᱯᱷᱟᱭᱤᱱ ᱥᱩᱱᱩᱢ ᱢᱤᱫ ᱴᱷᱤᱯᱤᱧ ᱮᱢ ᱠᱮᱜᱼᱟ, ᱡᱟᱦᱟᱸ ᱵᱳᱛᱚᱞ ᱨᱮᱱᱟᱜ ᱴᱷᱤᱯᱤ ᱛᱮ ᱧᱟᱢᱚᱜ ᱜᱮᱫᱚ ᱤᱱᱟᱹᱜ᱾ ᱟᱨ ᱱᱚᱜᱼᱚᱭ ᱛᱟᱞᱟᱝ ᱯᱮᱸᱭᱟᱡᱽ ᱪᱟᱣᱢᱤᱱ ᱠᱩᱴᱨᱟᱹ ᱠᱟᱛᱮ ᱤᱧ ᱠᱷᱟᱹᱲᱮᱜᱼᱟ ᱚᱱᱟ ᱠᱚᱲᱦᱟ ᱨᱮᱜᱮ᱾ ᱟᱨ ᱤᱧᱟᱹᱜ ᱠᱚᱲᱦᱟ ᱠᱟᱹᱡ ᱛᱟᱞᱟᱝ ᱦᱩᱰᱤᱧ ᱧᱚᱜ ᱮᱱᱟ, ᱛᱟᱭ ᱠᱟᱹᱡ ᱮᱴᱠᱮᱴᱚᱬᱮ, ᱜᱷᱟᱱᱴᱟ ᱮᱴᱠᱮᱴᱚᱬᱮ ᱦᱩᱭᱩᱜ ᱠᱟᱱ ᱛᱤᱧᱟᱹ᱾ ᱥᱳ, ᱟᱨ ᱱᱚᱣᱟ ᱫᱚ ᱵᱟᱨ ᱵᱟᱨ ᱵᱚᱱ ᱛᱩᱱᱩᱢᱟᱜᱼᱟ, ᱡᱟᱛᱮ ᱵᱮᱥᱤ ᱜᱚᱞᱟ ᱫᱚ, ᱜᱚᱞᱟ ᱞᱮᱱᱠᱷᱟᱱ ᱜᱮ ᱞᱮᱴᱚ ᱩᱛᱟᱹᱨᱚᱜᱼᱟ᱾ ᱛᱚ ᱱᱟᱥᱮ ᱱᱟᱥᱮ ᱠᱮᱴᱮᱡ ᱨᱮᱜᱮ ᱟᱬᱜᱚ ᱦᱩᱭᱩᱜᱼᱟ, ᱡᱮᱨᱚᱠᱚᱢ ᱫᱟᱠᱟ ᱠᱮᱴᱮᱡ ᱧᱚᱜ ᱨᱮᱜᱮ ᱵᱚ ᱟᱬᱜᱚᱭ ᱜᱮᱭᱟ ᱚᱱᱠᱟ ᱜᱮ᱾ ᱟᱨ ᱥᱚᱵ ᱥᱚᱢᱚᱭ ᱱᱚᱣᱟ ᱫᱚ ᱵᱷᱟᱹᱜᱤ ᱴᱷᱤᱠ ᱵᱮᱨᱮᱞ ᱫᱟᱜ ᱨᱮ ᱟᱹᱨᱩᱵ ᱯᱷᱟᱨᱪᱟ ᱦᱩᱭᱩᱜᱼᱟ᱾ ᱤᱧ ᱦᱚᱸ ᱵᱮᱨᱮᱞ ᱫᱟᱜ ᱨᱮ ᱵᱷᱟᱹᱜᱤ ᱴᱷᱤᱠ ᱤᱧ ᱟᱹᱨᱩᱵ ᱯᱷᱟᱨᱪᱟ ᱟᱠᱟᱫᱼᱟ᱾ ᱟᱨ ᱵᱟᱸᱫᱷᱟ ᱠᱚᱯᱤ ᱟᱨ ᱜᱟᱡᱚᱨ ᱫᱚ ᱠᱟᱹᱡ ᱛᱤᱠᱤᱭᱟᱜ ᱦᱩᱭᱩᱜᱼᱟ᱾ ᱟᱨ ᱵᱟᱸᱫᱷᱟ ᱠᱚᱯᱤ ᱫᱚᱵᱚᱱ ᱵᱟᱲᱟᱭ ᱜᱮᱭᱟ ᱢᱤᱫᱴᱟᱝ ᱛᱤᱱᱟᱹᱜ ᱨᱟᱱ ᱢᱩᱨᱜᱟᱹ ᱛᱮᱠᱚ ᱛᱮᱭᱟᱨ ᱜᱮᱭᱟ, ᱛᱟᱭ ᱦᱟᱞᱠᱟ ᱛᱤᱠᱤ ᱞᱮᱱᱠᱷᱟᱱ ᱵᱷᱟᱜᱮᱜᱼᱟ᱾ ᱟᱨ ᱜᱟᱡᱚᱨ ᱫᱚᱧ ᱛᱤᱠᱤᱭᱟᱜ ᱠᱟᱱᱟ ᱡᱟᱛᱮ ᱱᱚᱨᱚᱢ ᱞᱟᱹᱜᱤᱫ ᱛᱮ᱾ ᱟᱨ ᱚᱱᱟ ᱛᱤᱠᱤ ᱦᱩᱭᱱᱟ, ᱛᱟᱭ ᱮᱴᱟᱜ ᱠᱚᱲᱦᱟ ᱨᱮ ᱠᱟᱹᱡ ᱵᱤᱞᱤᱧ ᱵᱷᱟᱹᱡᱤᱭᱟ᱾ ᱯᱟᱸᱪ ᱪᱷᱚᱴᱤ, ᱡᱮᱦᱮᱛᱩ ᱪᱟᱣᱢᱤᱱ ᱰᱷᱮᱨ ᱜᱮᱭᱟ, ᱛᱟᱭ ᱵᱤᱞᱤ ᱦᱚᱸ ᱠᱟᱹᱡ ᱰᱷᱮᱨ ᱜᱮ᱾ ᱟᱨ ᱵᱟᱨᱭᱟ ᱮᱢᱟᱜ ᱠᱷᱟᱱ ᱫᱚ ᱦᱚᱭᱛᱳ ᱯᱩᱨᱟᱹᱯᱩᱨᱤ ᱜᱟᱱ ᱠᱚᱜᱼᱟ᱾ ᱛᱚ ᱱᱤᱭᱟᱹ ᱢᱩᱦᱩᱨᱛᱚ ᱨᱮ ᱪᱷᱚᱴᱤ ᱜᱮ ᱛᱟᱦᱮᱸ ᱠᱟᱱᱟ, ᱛᱟᱭ ᱟᱨ ᱵᱤᱞᱤ ᱵᱷᱟᱹᱡᱤ ᱦᱩᱭᱱᱟ, ᱛᱟᱭ ᱮᱴᱟᱜ ᱠᱚᱲᱦᱟ ᱨᱮ ᱪᱟᱣᱢᱤᱱ ᱛᱮᱭᱟᱨ ᱞᱟᱹᱜᱤᱫ ᱛᱮ ᱱᱚᱜᱼᱚᱭ ᱨᱤᱯᱷᱟᱭᱤᱱ ᱚᱭᱮᱞ ᱤᱧ ᱠᱷᱟᱸᱡᱚ ᱠᱮᱜᱼᱟ, ᱡᱟᱦᱟᱸ ᱡᱟᱦᱟᱸ ᱵᱷᱮᱡᱤᱴᱮᱵᱚᱞ ᱵᱚᱱ ᱜᱮᱫ ᱞᱮᱫ ᱛᱟᱦᱮᱸᱫ ᱚᱱᱟ, ᱥᱩᱫᱷᱩ ᱥᱚᱥᱟ ᱵᱟᱫ ᱛᱮ ᱵᱟᱫ ᱵᱟᱹᱠᱤ ᱡᱷᱚᱛᱚᱧ ᱠᱷᱟᱸᱡᱚᱭᱟ᱾ ᱢᱟᱱᱮ ᱠᱮᱯᱥᱤᱠᱟᱢ, ᱜᱟᱡᱚᱨ, ᱵᱟᱸᱫᱷᱟ ᱠᱚᱯᱤ, ᱯᱮᱸᱭᱟᱡᱽ, ᱢᱟᱹᱨᱤᱪ, ᱟᱫᱟ, ᱨᱚᱥᱩᱱ ᱡᱚᱛᱚ ᱢᱤᱫ ᱴᱷᱮᱱᱤᱧ ᱵᱷᱟᱡᱟ ᱢᱮᱥᱟᱭᱟ᱾ ᱟᱨ ᱯᱩᱨᱟᱹᱯᱩᱨᱤ ᱵᱷᱟᱹᱡᱤ ᱦᱩᱭᱱᱟ, ᱛᱟᱭ ᱚᱱᱟ ᱜᱩᱸᱰᱟᱹ ᱢᱚᱥᱞᱟᱧ ᱮᱢ ᱠᱮᱜᱼᱟ, ᱡᱟᱦᱟᱸ ᱯᱩᱭᱞᱩ ᱨᱤᱧ ᱫᱮᱠᱷᱟᱣᱟᱫ ᱵᱚᱱ ᱛᱟᱦᱮᱸᱫ ᱫᱚ᱾ ᱥᱟᱶᱛᱮ ᱱᱚᱜᱼᱚᱭ ᱛᱟᱞᱟᱝ ᱥᱚᱥ, ᱥᱚᱥ ᱦᱚᱸ ᱵᱷᱟᱹᱜᱤ ᱴᱷᱤᱠᱤᱧ ᱜᱷᱟᱱᱴᱟ ᱢᱮᱥᱟᱭᱟ᱾ ᱟᱹᱰᱤ ᱥᱚᱦᱚᱡᱽ ᱜᱮᱭᱟ, ᱢᱤᱫ ᱫᱷᱟᱣ ᱚᱵᱚᱥᱥᱳᱭ ᱵᱚᱱ ᱴᱨᱟᱭ ᱢᱟ᱾ ᱟᱨ ᱥᱟᱶᱛᱮ ᱠᱟᱹᱡ ᱛᱟᱞᱟᱝ ᱵᱩᱞᱩᱝ ᱤᱧ ᱮᱢ ᱠᱮᱜᱼᱟ᱾ ᱟᱨ ᱱᱚᱜᱼᱚᱭ ᱛᱟᱞᱟᱝ ᱵᱤᱞᱤ ᱵᱷᱟᱹᱡᱤ ᱦᱚᱸᱧ ᱜᱷᱟᱱᱴᱟ ᱢᱮᱥᱟ ᱛᱟᱨᱟᱭᱟ᱾ ᱤᱱᱟᱹ ᱛᱟᱭᱚᱢ ᱱᱚᱜᱼᱚᱭ ᱪᱟᱣᱢᱤᱱᱤᱧ ᱮᱢᱟᱜᱼᱟ ᱱᱤᱛᱚᱜ ᱫᱚ ᱠᱟᱹᱡ ᱠᱟᱹᱡ ᱠᱟᱛᱮ᱾ ᱚᱱᱟ ᱨᱮᱜᱮ ᱡᱷᱚᱛᱚ ᱜᱷᱟᱱᱴᱟ ᱢᱮᱥᱟ ᱦᱩᱭᱩᱜᱼᱟ, ᱡᱟᱛᱮ ᱡᱷᱚᱛᱚ ᱪᱟᱣᱢᱤᱱ ᱨᱮ ᱚᱱᱟ ᱢᱚᱥᱞᱟ ᱠᱚ ᱠᱤᱝᱵᱟ ᱥᱚᱥ ᱠᱚᱭ ᱧᱟᱢ ᱩᱛᱟᱹᱨ ᱢᱟ᱾ ᱛᱚ ᱵᱷᱟᱹᱜᱤ ᱴᱷᱤᱠ ᱜᱷᱟᱱᱴᱟᱣᱟᱜ ᱦᱩᱭᱩᱜᱼᱟ ᱵᱟᱹᱭ ᱵᱟᱹᱭ ᱛᱮ᱾ ᱛᱚ ᱱᱚᱜᱼᱚᱭ ᱛᱟᱞᱟᱝ ᱯᱩᱨᱟᱹᱯᱩᱨᱤ ᱤᱧᱟᱹᱜ ᱢᱤᱠᱥᱰ ᱦᱩᱭ ᱤᱫᱤ ᱜᱚᱫ ᱮᱱᱟ᱾ ᱛᱚ ᱱᱚᱜᱼᱚᱭ ᱛᱟᱞᱟᱝ ᱯᱩᱨᱟᱹᱯᱩᱨᱤ ᱤᱧᱟᱹᱜ ᱢᱤᱠᱥ ᱮᱱᱟ᱾ ᱪᱚᱞᱚ ᱛᱟᱦᱚᱞᱮ ᱵᱚᱱ ᱟᱬᱜᱚ ᱞᱮᱜᱮ ᱱᱤᱛᱚᱜ ᱫᱚ ᱪᱟᱣᱢᱤᱱ᱾ ᱟᱨ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱞᱚᱵᱽ ᱜᱮ ᱧᱮᱞᱚᱜ ᱠᱟᱱᱟ ᱜᱷᱚᱨᱳᱣᱟ ᱪᱟᱣᱢᱤᱱ᱾ ᱛᱚ ᱚᱵᱚᱥᱥᱳᱭ ᱱᱚᱝᱠᱟ ᱜᱮ ᱛᱮᱭᱟᱨ ᱛᱟᱵᱚᱱ ᱯᱮ ᱚᱲᱟᱜ ᱨᱮ, ᱟᱨ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱟᱨ ᱚᱵᱚᱥᱥᱳᱭ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ, ᱩᱱᱠᱩ ᱞᱟᱹᱜᱤᱫ ᱦᱚᱸ ᱡᱮ ᱥᱟᱵᱥᱠᱨᱟᱭᱤᱵ ᱛᱤᱧ ᱯᱮ, ᱵᱟᱠᱷᱟᱱ ᱫᱚ ᱪᱤᱠᱟᱹ ᱛᱮᱯᱮ ᱵᱩᱡᱷᱟᱹᱣ ᱧᱟᱢᱟ ᱡᱮ ᱱᱟᱣᱟ ᱱᱟᱣᱟ ᱵᱷᱤᱰᱤᱭᱳᱧ ᱟᱯᱞᱳᱰᱮᱜᱼᱟ᱾ ᱛᱚ ᱚᱱᱟ ᱵᱟᱲᱟᱭ ᱞᱟᱹᱜᱤᱫ ᱚᱵᱚᱥᱥᱳᱭ ᱥᱟᱵᱥᱠᱨᱟᱭᱤᱵ ᱦᱩᱭᱩᱜᱼᱟ, ᱟᱨ ᱚᱵᱚᱥᱥᱳᱭ ᱥᱟᱵᱥᱠᱨᱟᱭᱤᱵ ᱛᱤᱧ ᱯᱮ, ᱡᱟᱛᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ᱾ ᱛᱚ ᱢᱟ ᱛᱟᱦᱚᱞᱮ ᱡᱚᱦᱟᱨ᱾